ᱡᱚᱛᱚ ᱠᱚ ᱡᱚᱦᱟᱨ, ᱤᱧ ᱚᱨᱩᱱᱟ ᱟᱯᱮ ᱠᱚᱧ ᱥᱣᱟᱜᱚᱛᱮᱫ ᱯᱮᱭᱟ ᱤᱧᱟᱹᱜ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱱᱤᱛᱚᱜ ᱫᱚ ᱟᱹᱭᱩᱵ ᱵᱮᱲᱟ ᱨᱮᱱᱟᱜ ᱥᱚᱢᱚᱭ ᱦᱩᱭᱩᱜ ᱠᱟᱱᱟ ᱟᱨ ᱛᱷᱚᱲᱮ ᱜᱟᱱ ᱵᱟᱦᱨᱮ ᱥᱮᱫ ᱜᱷᱩᱢᱟᱹᱜ ᱞᱤᱧ ᱩᱰᱩᱠ ᱠᱟᱱᱟ ᱟᱨ ᱛᱤᱱᱟᱹᱜ ᱢᱚᱡᱽ ᱥᱮᱨᱢᱟ ᱧᱮᱞᱚᱜ ᱠᱟᱱᱟ᱾ ᱛᱚ ᱜᱷᱩᱢᱟᱹᱣ ᱵᱟᱲᱟ ᱠᱟᱛᱮ ᱱᱤᱛᱚᱜ ᱫᱚ ᱚᱲᱟᱜ ᱞᱤᱧ ᱦᱮᱡ ᱮᱱᱟ ᱟᱨ ᱧᱤᱫᱟᱹᱭᱮᱱᱟ᱾ ᱛᱚ ᱧᱤᱫᱟᱹᱭᱮᱱ ᱠᱷᱟᱱ ᱫᱚ ᱧᱤᱫᱟᱹ ᱨᱮᱱᱟᱜ ᱫᱟᱠᱟ ᱠᱚ ᱤᱥᱤᱱ ᱦᱩᱭᱩᱜᱼᱟ᱾ ᱛᱚ ᱛᱮᱦᱮᱧᱟᱜ ᱫᱟᱠᱟ ᱨᱮᱫᱚ ᱦᱮᱱᱟᱜᱼᱟ ᱪᱟᱣᱞᱮ ᱫᱟᱠᱟ, ᱫᱟᱹᱞ ᱩᱛᱩ ᱟᱨ ᱱᱟᱦᱟᱜ ᱱᱤᱛᱚᱜ ᱤᱧ ᱵᱮᱱᱟᱣ ᱮᱫᱟ ᱟᱱᱰᱟ ᱨᱮᱱᱟᱜ ᱵᱷᱩᱨᱡᱤ᱾ ᱛᱚ ᱫᱟᱠᱟ ᱦᱚᱸ ᱤᱥᱤᱱᱮᱱ ᱛᱤᱧᱟᱹ, ᱫᱟᱹᱞ ᱦᱚᱸ ᱤᱥᱤᱱ ᱮᱱᱟ᱾ ᱱᱤᱛᱚᱜ ᱫᱚ ᱱᱚᱣᱟ ᱥᱚᱵᱽᱡᱤ ᱵᱮᱱᱟᱣ ᱜᱮ ᱵᱟᱹᱠᱤ ᱠᱟᱱᱟ᱾ ᱛᱚ ᱥᱩᱱᱩᱢᱤᱧ ᱞᱚᱞᱚ ᱦᱚᱪᱚ ᱠᱮᱫᱟ, ᱤᱱᱟᱹ ᱠᱟᱛᱮ ᱱᱚᱣᱟ ᱨᱮ ᱯᱮᱸᱭᱟᱡᱽ ᱟᱨ ᱢᱟᱹᱨᱤᱪ ᱤᱧ ᱰᱟᱞᱟᱣ ᱮᱫᱟ᱾ ᱯᱮᱸᱭᱟᱡᱽ ᱟᱨ ᱢᱟᱹᱨᱤᱪ ᱫᱚ ᱢᱚᱡᱽ ᱛᱤᱧ ᱤᱥᱤᱱ ᱦᱚᱪᱚᱣᱟᱜᱼᱟ᱾ ᱤᱱᱟᱹ ᱠᱟᱛᱮ ᱱᱟᱦᱟᱜ ᱱᱚᱣᱟ ᱨᱮ ᱱᱟᱦᱟᱜ ᱢᱟᱥᱟᱞᱟᱧ ᱰᱟᱞᱟᱣᱟ᱾ ᱢᱟᱥᱟᱞᱟ ᱨᱮᱫᱚ ᱚᱱᱟ ᱨᱳᱡᱽ ᱨᱮᱱᱟᱜ ᱢᱟᱥᱟᱞᱟ ᱜᱮ, ᱥᱟᱥᱟᱝ, ᱫᱷᱟᱹᱱᱤᱭᱟᱹ ᱯᱟᱣᱰᱟᱨ, ᱡᱤᱨᱟᱹ ᱯᱟᱣᱰᱟᱨ ᱟᱨ ᱛᱷᱚᱲᱮ ᱜᱟᱱ ᱠᱤᱪᱮᱱ ᱢᱟᱥᱟᱞᱟ ᱦᱟᱸᱜ ᱤᱧ ᱰᱟᱞᱟᱣᱟ᱾ ᱛᱚ ᱱᱚᱣᱟ ᱢᱚᱡᱽ ᱛᱤᱧ ᱢᱤᱞᱟᱹᱣ ᱠᱮᱫᱟ ᱟᱨ ᱰᱷᱮᱨ ᱜᱷᱟᱹᱲᱤᱡ ᱫᱚ ᱵᱟᱹᱧ ᱤᱥᱤᱱ ᱦᱚᱪᱚᱣᱟᱜᱼᱟ, ᱵᱟᱥ 1 ᱥᱮᱠᱮᱱᱰ ᱞᱟᱹᱜᱤᱫ᱾ ᱤᱱᱟᱹ ᱠᱟᱛᱮ ᱱᱚᱣᱟ ᱨᱮ ᱢᱤᱫᱴᱮᱱ ᱴᱟᱢᱟᱴᱟᱨ ᱜᱮᱫ ᱠᱟᱛᱮᱧ ᱢᱤᱞᱟᱹᱣ ᱮᱫᱟ᱾ ᱛᱚ ᱴᱟᱢᱟᱴᱟᱨ ᱦᱚᱸ ᱢᱚᱡᱽ ᱛᱤᱧ ᱤᱥᱤᱱ ᱦᱚᱪᱚᱣᱟᱜᱼᱟ ᱟᱨ ᱱᱚᱣᱟ ᱴᱟᱢᱟᱴᱟᱨ ᱩᱥᱟᱹᱨᱟ ᱤᱥᱤᱱᱚᱜ ᱞᱟᱹᱜᱤᱫ ᱱᱚᱣᱟ ᱨᱮ ᱵᱩᱞᱩᱝ ᱤᱧ ᱞᱟᱜᱟᱣᱟ᱾ ᱛᱚ ᱵᱩᱞᱩᱝ ᱫᱚ ᱯᱩᱨᱟᱹ ᱩᱛᱩ ᱨᱮ ᱞᱟᱹᱜᱤᱫ ᱢᱤᱫ ᱥᱟᱶ ᱛᱮᱜᱮᱧ ᱞᱟᱜᱟᱣ ᱠᱮᱫᱟ᱾ ᱟᱨ ᱱᱚᱣᱟ ᱢᱟᱥᱟᱞᱟ ᱢᱚᱡᱽ ᱛᱤᱧ ᱤᱥᱤᱱ ᱦᱚᱪᱚᱣᱟᱜᱼᱟ᱾ ᱤᱥᱠᱮ ᱵᱟᱫ ᱱᱚᱜᱼᱚᱭ ᱧᱮᱞ ᱯᱮ ᱛᱤᱱᱟᱹᱜ ᱢᱚᱡᱽ ᱤᱥᱤᱱ ᱮᱱᱟ ᱢᱟᱥᱟᱞᱟ, ᱛᱤᱱᱟᱹᱜ ᱢᱚᱡᱽ ᱧᱮᱞᱚᱜ ᱠᱟᱱᱟ, ᱴᱮᱥᱴᱤ ᱜᱮ ᱡᱚᱡᱚᱢ ᱜᱮ ᱥᱟᱱᱟ ᱠᱟᱱᱟ᱾ ᱛᱚ ᱱᱤᱛᱚᱜ ᱫᱚ ᱟᱹᱣᱨᱤ ᱡᱚᱛᱚ ᱪᱤᱡᱽ ᱤᱧ ᱰᱟᱞᱟᱣ ᱪᱟᱵᱟᱭᱟ, ᱚᱱᱟᱛᱮ ᱱᱚᱣᱟ ᱨᱮ ᱱᱤᱛᱚᱜ ᱟᱱᱰᱟᱧ ᱰᱟᱞᱟᱣ ᱮᱫᱟ᱾ ᱛᱚ ᱟᱱᱰᱟ ᱤᱧ ᱫᱚᱧ ᱥᱚᱪᱟᱣ ᱠᱮᱫᱟ ᱮᱭᱥᱮ ᱜᱤᱧ ᱰᱟᱞᱟᱣᱟ ᱱᱟᱦᱟᱜ, ᱵᱟᱝ ᱱᱟᱦᱟᱜ ᱪᱮᱫ ᱦᱚᱸ ᱜᱟᱲᱵᱟᱲ ᱦᱩᱭᱩᱜᱼᱟ᱾ ᱢᱮᱱᱠᱷᱟᱱ ᱚᱱᱟ ᱟᱱᱰᱟ ᱨᱮᱱᱟᱜ ᱵᱟᱦᱨᱮ ᱨᱮᱱᱟᱜ ᱪᱷᱤᱞᱠᱟ ᱛᱮᱫ ᱜᱮ ᱞᱟᱦᱟᱨᱮ ᱩᱰᱩᱠ ᱮᱱᱟ᱾ ᱛᱚ ᱚᱱᱟ ᱫᱚ ᱛᱤ ᱛᱤᱧ ᱚᱪᱚᱜ ᱜᱤᱰᱤ ᱠᱟᱫᱟ᱾ ᱤᱥᱠᱮ ᱵᱟᱫ ᱱᱚᱣᱟ ᱨᱮ ᱯᱮᱭᱟ ᱟᱱᱰᱟᱧ ᱰᱟᱞᱟᱣᱟ᱾ ᱟᱨ ᱟᱱᱰᱟ ᱫᱚ ᱢᱚᱡᱽ ᱛᱮ ᱤᱥᱤᱱ ᱦᱚᱪᱚᱣᱟᱜ ᱞᱟᱹᱜᱤᱫ ᱟᱸᱪ ᱫᱚᱧ ᱛᱮᱡᱽ ᱠᱟᱜᱼᱟ ᱟᱨ ᱱᱚᱣᱟ ᱫᱚ ᱪᱟᱞᱟᱣ ᱛᱮᱜᱮᱧ ᱛᱟᱦᱮᱱᱟ, ᱵᱟᱠᱷᱟᱡ ᱵᱷᱩᱨᱡᱤ ᱫᱚ ᱵᱟᱝ ᱵᱮᱱᱟᱜᱼᱟ, ᱟᱢᱞᱮᱴ ᱵᱮᱱᱟᱜᱼᱟ᱾ ᱛᱚ ᱱᱚᱣᱟ ᱫᱚ ᱪᱟᱞᱟᱣ ᱛᱮᱜᱮᱧ ᱛᱟᱦᱮᱱᱟ ᱛᱤᱱ ᱦᱟᱹᱵᱤᱡ ᱟᱱᱰᱟ ᱵᱟᱝ ᱠᱮᱴᱮᱡᱚᱜᱼᱟ ᱩᱱ ᱦᱟᱹᱵᱤᱡ᱾ ᱟᱨ ᱱᱚᱣᱟ ᱫᱚ ᱰᱷᱮᱨ ᱜᱷᱟᱹᱲᱤᱡ ᱵᱟᱝ ᱞᱟᱜᱟᱜᱼᱟ, ᱵᱟᱥ 5 ᱢᱤᱱᱤᱴ ᱨᱮᱜᱮ ᱤᱥᱤᱱᱚᱜᱼᱟ ᱟᱜᱟᱨ ᱢᱚᱡᱽ ᱟᱸᱪ ᱛᱟᱦᱮᱱ ᱠᱷᱟᱡ᱾ ᱛᱚ ᱱᱚᱜᱼᱚᱭ ᱱᱟᱦᱟᱜ ᱚᱞᱢᱳᱥᱴ ᱨᱮᱰᱤᱭᱮᱱᱟ ᱱᱚᱣᱟ ᱫᱚ, ᱵᱟᱥ ᱟᱨ 2-3 ᱥᱮᱠᱮᱱᱰ ᱨᱮᱱᱟᱜ ᱠᱟᱹᱢᱤ ᱠᱟᱱᱟ᱾ ᱛᱚ ᱠᱚᱢᱮᱱᱴ ᱠᱟᱛᱮ ᱞᱟᱹᱭ ᱯᱮ ᱚᱠᱚᱭ ᱚᱠᱚᱭᱟᱜ ᱯᱷᱮᱵᱟᱨᱮᱴ ᱠᱟᱱᱟ ᱟᱱᱰᱟ᱾ ᱤᱧ ᱫᱚ ᱟᱱᱰᱟ ᱫᱚ ᱟᱹᱰᱤ ᱡᱟᱫᱮ ᱜᱤᱧ ᱠᱩᱥᱤᱭᱟᱜᱼᱟ᱾ ᱦᱟᱨ ᱫᱤᱱᱤᱧ ᱡᱚᱢ ᱫᱟᱲᱮᱭᱟᱜᱼᱟ᱾ ᱛᱚ ᱟᱜᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱡ ᱪᱮᱱᱮᱞ ᱠᱚ ᱥᱟᱵᱥᱠᱨᱟᱭᱤᱵ ᱜᱚᱫ ᱠᱟᱜ ᱯᱮ᱾ ᱟᱨ ᱱᱚᱜᱼᱚᱭ ᱟᱱᱰᱟ ᱫᱚ ᱤᱥᱤᱱ ᱮᱱᱟ, ᱱᱤᱛᱚᱜ ᱫᱚ ᱡᱚᱢ ᱞᱟᱹᱜᱤᱫ ᱩᱰᱩᱠ ᱦᱩᱭᱩᱜᱼᱟ᱾ ᱟᱨ ᱟᱭᱢᱟ ᱧᱤᱫᱟᱹ ᱦᱩᱭᱱᱟ, ᱮᱭᱥᱮ ᱦᱚᱸ ᱰᱷᱮᱨ ᱧᱤᱫᱟᱹ ᱵᱟᱝ ᱵᱮᱸᱜᱮᱫ ᱡᱟᱹᱨᱩᱲᱟ᱾ ᱛᱚ ᱱᱚᱜᱼᱚᱭ ᱤᱥᱤᱱ ᱪᱟᱵᱟᱭᱮᱱᱟ, ᱱᱤᱛᱚᱜ ᱫᱚ ᱫᱟᱠᱟ ᱞᱤᱧ ᱡᱚᱢᱟ, ᱤᱥᱠᱮ ᱵᱟᱫ ᱡᱟᱹᱯᱤᱫ ᱦᱩᱭᱩᱜᱼᱟ᱾ ᱵᱟᱭ ᱵᱟᱭ᱾